ᱟᱨ ᱱᱤᱛᱚᱜ ᱫᱚ ᱱᱟᱦᱟᱜ ᱴᱟᱭᱤᱢ ᱦᱩᱭᱱᱟ 4ᱴᱟ 3, ᱟᱨ ᱱᱤᱛᱚᱜ ᱞᱤᱧ ᱪᱟᱞᱟᱜ ᱠᱟᱱᱟ ᱱᱟᱦᱟᱜ ᱯᱨᱮᱠᱴᱤᱥ ᱵᱟᱠᱷᱨᱟ, ᱢᱟᱱᱮ ᱯᱚᱲᱤᱭᱟ ᱛᱮ ᱠᱨᱤᱠᱮᱴ ᱮᱱᱮᱡ ᱛᱮ᱾ ᱟᱫᱚ ᱯᱞᱮᱭᱟᱨ ᱠᱚᱠᱚ ᱦᱤᱡᱩᱜ ᱠᱟᱱᱟ ᱯᱤᱪᱷᱮ ᱥᱮᱱ ᱫᱚ᱾ ᱟᱨ ᱱᱚᱜᱼᱚ ᱱᱟ ᱛᱟᱵᱚ ᱯᱚᱲᱤᱭᱟ ᱫᱚ ᱚᱱᱮ ᱢᱟᱲᱟᱝ ᱨᱮ ᱢᱮᱱᱟᱜᱼᱟ᱾ ᱟᱨ ᱱᱚᱣᱟ ᱫᱚ ᱦᱩᱭᱩᱜ ᱠᱟᱱᱟ OMC ᱵᱩᱨᱩ᱾ ᱦᱮᱸ? ᱟᱨ ᱛᱤᱠᱮ ᱞᱮ ᱦᱤᱡᱩᱜᱼᱟ᱾ ᱢᱮᱱᱫᱚ ᱛᱮᱦᱮᱧ ᱫᱚ ᱦᱩᱭᱩᱜ ᱠᱟᱱᱟ ᱢᱚᱴᱚᱨ ᱛᱚᱨᱠᱟᱨᱤ᱾ ᱢᱟᱱᱮ ᱯᱩᱨᱟᱹ ᱫᱟᱜ ᱛᱮ ᱯᱮᱨᱮᱡ ᱪᱟᱵᱟ ᱟᱠᱟᱫ ᱳᱭ ᱡᱮ᱾ ᱦᱮᱸ? ᱵᱚᱦᱩᱛ ᱫᱟᱜ᱾ ᱟᱨ ᱚᱱᱛᱮ ᱨᱮᱫᱚ ᱤᱰᱞᱤ ᱵᱟᱹᱭᱥᱟᱹᱣ ᱠᱟᱱᱟ᱾ ᱯᱩᱨᱟᱹ ᱢᱤᱫ ᱫᱷᱟᱣ ᱨᱮ 120 ᱴᱤ ᱦᱩᱭᱩᱜᱼᱟ ᱱᱟᱜ, ᱟᱫᱷᱟ ᱟᱬᱜᱚ ᱟᱠᱟᱱᱟ᱾ ᱦᱮᱞᱟ᱾ ᱳᱠᱮ᱾ ᱟᱨ ᱱᱚᱰᱮ ᱟᱫᱷᱟ ᱢᱮᱱᱟᱜᱼᱟ ᱜᱨᱟᱵᱷᱤᱴᱤ᱾ ᱟᱨ ᱚᱸᱰᱮ ᱢᱮᱱᱟᱜᱼᱟ ᱴᱤᱯᱤᱱ᱾ ᱳᱠᱮ᱾ ᱚᱱᱟ ᱟᱹᱜᱩ ᱠᱟᱛᱮ ᱞᱮ ᱥᱟᱢᱵᱟᱣᱟ᱾ ᱟᱨ ᱫᱟᱠᱟ ᱦᱚᱸ ᱥᱟᱨᱮᱡ ᱟᱠᱟᱱ ᱜᱮᱭᱟ᱾ ᱟᱨ ᱱᱩᱭ ᱫᱚ ᱦᱩᱭᱩᱜ ᱠᱟᱱᱟᱭ ᱢᱟᱥᱴᱟᱨ ᱠᱟᱱᱟᱭ, ᱨᱩᱥᱤᱭᱟ ᱢᱟᱥᱴᱟᱨ᱾ ᱱᱟ ᱫᱟᱫᱟ᱾ कुछ बोलिए। कुछ बोलिए। ᱱᱚᱛᱮ, ᱱᱚᱛᱮ ᱦᱤᱡᱩᱜ ᱵᱤᱱ ᱜᱚᱢᱠᱮ, ᱞᱟᱹᱭ ᱵᱤᱱ᱾ ᱛᱮᱦᱮᱧᱟᱜ ᱴᱮᱥᱴ ᱪᱮᱫ ᱞᱮᱠᱟ ᱵᱩᱡᱷᱟᱹᱜᱼᱟ? ᱟᱨ ᱢᱤᱴᱷᱟ ᱯᱟᱠᱮᱴ ᱠᱚ ᱮᱢᱟ ᱞᱮᱭᱟ, ᱱᱚᱣᱟ ᱦᱩᱭᱩᱜ ᱠᱟᱱᱟ ᱢᱤᱴᱷᱟ ᱫᱤᱯᱟᱵᱚᱞᱤ ᱩᱯᱚᱞᱚᱠᱠᱷᱮ, ᱢᱟᱱᱮ ᱫᱤᱣᱟᱞᱤ ᱩᱯᱚᱞᱚᱠᱠᱷᱮ ᱡᱟ ᱵᱤ ᱩᱭᱦᱟᱹᱨ ᱠᱟᱛᱮ ᱠᱚ ᱮᱢᱟ ᱟᱠᱟᱫ ᱞᱮᱭᱟ᱾ ᱟᱨ ᱱᱚᱣᱟ ᱫᱚ ᱢᱤᱫ ᱯᱟᱠᱮᱴ ᱢᱤᱴᱷᱟ ᱢᱮᱱᱟᱜᱼᱟ, 1, 2, 3, 4, 5, 5, 10, 5, 15 ᱴᱤ, ᱢᱟᱱᱮ ᱢᱤᱫᱴᱤᱡ ᱯᱟᱠᱮᱴ ᱢᱤᱴᱷᱟ᱾ ᱯᱩᱨᱟᱹ ᱠᱷᱟᱛᱟᱨᱱᱟᱠ ᱜᱮᱭᱟ᱾ ᱯᱩᱨᱟᱹ ᱢᱤᱫᱴᱤᱡ ᱯᱟᱠᱮᱴ ᱢᱤᱴᱷᱟ, ᱚᱸᱰᱮ ᱠᱷᱚᱱ ᱛᱮ ᱱᱚᱣᱟ ᱦᱩᱭᱩᱜ ᱠᱟᱱᱟ ᱴᱤᱯᱤᱱ᱾ ᱛᱚ ᱱᱚᱣᱟ ᱦᱩᱭᱩᱜ ᱠᱟᱱᱟ ᱪᱮᱫ ᱞᱮᱠᱟᱱ ᱴᱤᱯᱤᱱ ᱫᱮᱠᱷᱚᱣᱟ᱾ ᱟᱪᱪᱷᱟ, ᱱᱚᱣᱟ ᱫᱚ ᱦᱩᱭᱩᱜ ᱠᱟᱱᱟ ᱢᱤᱞᱴᱚᱱ᱾ ᱱᱚᱣᱟ ᱴᱤᱯᱤᱱ ᱢᱤᱫᱴᱤᱡ ᱢᱤᱫᱴᱤᱡ ᱠᱚ ᱮᱢᱟ ᱞᱮᱭᱟ᱾ ᱱᱚᱰᱮ ᱫᱚ ᱨᱩᱴᱤ ᱫᱚᱦᱚ ᱛᱮᱭᱟᱜ ᱯᱨᱟᱭ, ᱱᱚᱣᱟ ᱫᱚ ᱢᱟᱱᱮ ᱨᱩᱴᱤ ᱠᱚ, ᱡᱟᱦᱟᱱᱟᱜ ᱠᱚ, ᱫᱟᱠᱟ ᱠᱚ ᱫᱚᱦᱚ ᱦᱩᱭᱩᱜᱼᱟ ᱱᱚᱣᱟ ᱨᱮᱫᱚ ᱱᱟᱦᱟᱜ᱾ ᱱᱚᱣᱟ ᱯᱩᱨᱟᱹ ᱢᱚᱥᱛ ᱜᱮ᱾ ᱟᱨ ᱵᱷᱤᱛᱤᱨ ᱨᱮᱫᱚ ᱪᱮᱫ ᱞᱮᱠᱟ ᱧᱮᱞᱚᱜ ᱠᱟᱱᱟ ᱠᱟᱹᱴᱤᱡ ᱵᱚᱱ ᱧᱮᱞᱟ᱾ ᱯᱩᱨᱟᱹ ᱱᱟᱦᱟᱜ ᱱᱤᱛᱚᱜ, ᱟᱨ ᱱᱚᱛᱮ ᱨᱮᱫᱚ ᱵᱨᱮᱠᱯᱷᱟᱥᱴ ᱦᱚᱸ ᱨᱮᱰᱤ ᱠᱟᱱᱟ ᱱᱟᱦᱟᱜ, ᱤᱰᱞᱤ ᱟᱨ ᱱᱚᱜᱼᱚ ᱠᱚ ᱢᱮᱥᱟ ᱦᱩᱭᱩᱜ ᱠᱟᱱᱟ᱾ ᱡᱚᱢ ᱦᱩᱭᱩᱜᱼᱟ ᱛᱚᱵᱮ ᱫᱟᱵᱟᱣ ᱠᱟᱛᱮ ᱜᱮ᱾ ᱪᱮᱫ ᱵᱤᱱ ᱢᱮᱱᱮᱫᱼᱟ ᱡᱮᱱᱟ ᱵᱟᱹᱵᱩ? ᱛᱚ ᱟᱨ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜᱼᱟ᱾ ᱱᱤᱛᱚᱜ ᱫᱚ ᱴᱟᱭᱤᱢ ᱦᱩᱭᱱᱟ, ᱠᱟᱹᱢᱤ ᱵᱚ ᱪᱟᱞᱟᱜᱼᱟ᱾ ᱟᱨ ᱱᱤᱛᱚᱜ ᱢᱟᱱᱮ ᱪᱮᱫ ᱤᱧ ᱢᱮᱱᱟ, ᱴᱟᱭᱤᱢ ᱦᱩᱭ ᱜᱮᱭᱟ 8ᱴᱟ 10, 9ᱴᱟ ᱵᱮᱲᱮ ᱨᱮᱰᱤ ᱠᱟᱛᱮ ᱥᱮᱱ ᱦᱩᱭᱩᱜᱼᱟ᱾ ᱪᱟᱞᱟᱣ ᱦᱩᱭᱩᱜ ᱠᱟᱱᱟ ᱱᱟᱦᱟᱜ ᱨᱩᱥᱮ ᱨᱩᱢ ᱛᱮ᱾ ᱟᱨ ᱛᱮᱦᱮᱧᱟᱜ ᱫᱮᱠᱷᱣᱟ ᱪᱮᱫ ᱠᱚ ᱵᱮᱱᱟᱣ ᱟᱠᱟᱫᱼᱟ᱾ ᱟᱨ ᱱᱩᱭ ᱫᱚ ᱦᱚᱞᱟ ᱦᱮᱡ ᱟᱠᱟᱱᱟ ᱚᱲᱟᱜ ᱠᱷᱚᱱ ᱱᱩᱭ ᱯᱟᱴᱤ᱾ ᱟᱭᱟᱜ ᱦᱚᱸ ᱛᱚ ᱱᱤᱛᱚᱜ ᱫᱚ ᱰᱤᱭᱩᱴᱤ ᱢᱮᱱᱟᱜᱼᱟ, ᱡᱟᱦᱟᱸ ᱛᱤᱱᱟᱹᱜ ᱱᱤᱛᱚᱜ ᱱᱟᱦᱟᱜ ᱢᱮᱱᱟᱜ ᱞᱮᱭᱟ, ᱱᱤᱛᱚᱜ ᱪᱟᱞᱟᱜ ᱠᱟᱱᱟᱞᱮ᱾ ᱟᱨ ᱱᱚᱣᱟ ᱦᱩᱭᱩᱜ ᱠᱟᱱᱟ ᱞᱮᱵ ᱨᱩᱢ ᱛᱟᱞᱮ, ᱱᱚᱝᱠᱟ ᱞᱟᱭᱤᱴ ᱠᱚ ᱞᱟᱜᱟᱣ ᱠᱟᱱᱟ᱾ ᱯᱩᱨᱟᱹ ᱯᱷᱟᱥᱴ ᱦᱮᱡ ᱠᱟᱛᱮ ᱫᱚ ᱱᱟᱦᱟᱜ ᱱᱚᱰᱮ ᱜᱤᱧ ᱯᱟᱲᱟᱣ ᱞᱮᱱᱟ, ᱢᱟᱱᱮ ᱱᱚᱣᱟ ᱨᱩᱢ ᱨᱮᱜᱮ᱾ ᱟᱨ ᱱᱮᱛᱟᱨ ᱫᱚ ᱚᱱᱮ ᱚᱱᱛᱮ ᱨᱮ ᱱᱟᱦᱟᱜ ᱢᱤᱱᱟᱹᱧᱟ᱾ ᱟᱨ ᱯᱚᱨᱮ ᱱᱤᱛᱚᱜ ᱱᱟᱦᱟᱜ ᱱᱚᱴᱨᱤᱜᱼᱟ ᱠᱚ ᱨᱩᱢ ᱠᱚ, ᱢᱟᱱᱮ ᱯᱤᱞᱟ ᱠᱚ ᱮᱠᱥᱪᱮᱧᱡᱽ ᱦᱩᱭᱩᱜ ᱠᱟᱱᱟ ᱱᱟᱦᱟᱜ᱾ ᱛᱚ ᱚᱠᱚᱭ ᱱᱟᱦᱟᱜ ᱚᱠᱟ ᱠᱚᱨᱮ ᱠᱚ ᱯᱟᱲᱟᱜ ᱠᱟᱱᱟ, ᱚᱱᱟᱜᱮ ᱧᱮᱞ ᱦᱩᱭᱩᱜᱼᱟ ᱱᱟᱦᱟᱜ᱾ ᱟᱨ ᱤᱧ ᱫᱚ ᱵᱟᱹᱧ ᱱᱚᱴᱨᱤ ᱨᱟᱠᱟᱵ ᱟᱠᱟᱫᱼᱟ, ᱱᱚᱴᱨᱤ ᱨᱟᱠᱟᱵ ᱠᱟᱛᱮ ᱱᱟᱦᱟᱜ ᱵᱟᱲᱟᱭᱟ ᱚᱠᱟ ᱨᱩᱢ ᱨᱮ ᱯᱟᱲᱟᱜ ᱠᱟᱱᱟ᱾ ᱟᱨ ᱩᱱᱟᱹᱜ ᱱᱟᱯᱟᱭ ᱚᱲᱟᱜ ᱨᱮᱞᱮ ᱛᱟᱦᱮᱱ ᱠᱟᱱᱟ, ᱟᱫᱚ ᱱᱚᱣᱟ ᱨᱩᱢ ᱠᱚᱨᱮ ᱜᱮ ᱯᱟᱲᱟᱜ ᱠᱷᱟᱱ ᱫᱩᱠ ᱵᱩᱡᱷᱟᱹᱜᱼᱟ᱾ ᱟᱨ ᱱᱚᱣᱟ ᱠᱚᱫᱚ ᱜᱟᱹᱰᱤ ᱠᱚ ᱛᱟᱞᱮ ᱛᱤᱸᱜᱩ ᱟᱠᱟᱱᱟ ᱱᱟᱦᱟᱜ, ᱱᱚᱣᱟ ᱠᱚᱫᱚ ᱠᱟᱹᱢᱤ ᱜᱟᱹᱰᱤ ᱠᱚ ᱠᱟᱱᱟ᱾ ᱟᱨ ᱰᱟᱹᱝᱨᱤ ᱠᱚ ᱢᱮᱱᱟᱜ ᱠᱚᱜᱮᱭᱟ ᱱᱚᱛᱮ ᱨᱮ, ᱢᱤᱫᱴᱤᱡ ᱢᱤᱫᱴᱤᱡ, ᱢᱟᱱᱮ ᱫᱟᱠᱟ ᱠᱚ ᱥᱟᱨᱮᱡᱚᱜ ᱠᱟᱱᱟ ᱥᱮ᱾ ᱟᱨ ᱚᱱᱛᱮ ᱨᱮ ᱫᱟᱜ ᱠᱚ ᱯᱮᱠᱤᱝ ᱦᱩᱭᱩᱜ᱾ The next day. ᱪᱟᱨᱤᱯᱚᱴᱮ ᱱᱚᱜᱼᱚ ᱱᱚᱝᱠᱟ ᱠᱩᱦᱰᱤ ᱠᱟᱭ᱾ ᱟᱨ ᱱᱤᱛᱚᱜ ᱜᱮ ᱱᱟᱦᱟᱜ ᱛᱟᱵᱚ ᱢᱟᱱᱮ ᱴᱟᱭᱤᱢ ᱦᱩᱭᱩᱜ ᱠᱟᱱᱟ 6:03᱾ ᱦᱚᱞᱟ 10 ᱵᱟᱡᱮ ᱱᱟᱦᱟᱜ ᱪᱟᱞᱟᱣ ᱦᱩᱭ ᱞᱮᱱᱟ ᱰᱤᱭᱩᱴᱤ ᱫᱚ, ᱟᱨ ᱱᱤᱛᱚᱜ ᱠᱷᱚᱛᱚᱢ ᱦᱩᱭᱱᱟ, ᱪᱟᱵᱟᱭᱮᱱᱟ ᱛᱟᱵᱚ ᱠᱟᱹᱢᱤ ᱫᱚ᱾ ᱟᱨ 8 ᱜᱷᱚᱱᱴᱟ ᱨᱮᱱᱟᱜ ᱰᱤᱭᱩᱴᱤ ᱛᱟᱦᱮᱸ ᱞᱮᱱᱟ, ᱟᱹᱰᱤ ᱱᱟᱯᱟᱭ ᱛᱮᱜᱮ ᱰᱤᱭᱩᱴᱤ ᱠᱚ ᱠᱚᱢᱯᱞᱤᱴ ᱦᱩᱭᱱᱟ᱾ ᱟᱨ ᱱᱤᱛᱚᱜ ᱫᱚ ᱵᱨᱟᱥ ᱠᱟᱛᱮ ᱱᱟᱥᱛᱟ ᱠᱚ ᱡᱚᱢ ᱠᱟᱛᱮ ᱜᱤᱛᱤᱡ ᱦᱩᱭᱩᱜᱼᱟ᱾ ᱟᱨ ᱮᱸᱰᱮ ᱠᱷᱚᱱ ᱛᱮ ᱛᱮᱦᱮᱧ ᱦᱚᱸ ᱱᱟᱭᱤᱴ ᱰᱤᱭᱩᱴᱤ ᱢᱮᱱᱟᱜᱼᱟ, ᱢᱮᱱᱫᱚ 10 ᱵᱟᱡᱮ ᱱᱟᱦᱟᱜ᱾ ᱟᱨ ᱟᱹᱭᱩᱵ ᱵᱮᱲᱟ ᱪᱮᱫ ᱠᱚᱠᱚ ᱪᱮᱫ ᱞᱮᱫᱼᱟ ᱱᱟᱦᱟᱜ, ᱢᱟᱱᱮ ᱰᱨᱟᱢᱟ ᱠᱚ ᱦᱩᱭᱩᱜᱼᱟ ᱠᱚ ᱢᱮᱱᱮᱫᱼᱟ 14 ᱛᱟᱹᱨᱤᱠᱷ, ᱥᱮᱯᱷᱴᱤ ᱩᱭᱤᱠ ᱵᱟᱠᱷᱨᱟ ᱱᱟᱦᱟᱜ᱾ ᱟᱨ ᱛᱟᱵᱚ ᱴᱷᱤᱠ ᱜᱮᱭᱟ, ᱚᱱᱟ ᱠᱚᱦᱚᱸ ᱢᱟᱱᱮ ᱪᱮᱫ ᱦᱩᱭᱩᱜ ᱠᱟᱱᱟ, ᱪᱮᱫ ᱪᱮᱫ ᱠᱚ ᱯᱨᱳᱜᱨᱟᱢ ᱠᱚ ᱞᱟᱹᱜᱤᱫ ᱥᱟᱯᱲᱟᱣ ᱦᱩᱭᱩᱜ ᱠᱟᱱᱟ, ᱚᱱᱟ ᱠᱚ ᱢᱟᱱᱮ ᱱᱮᱠᱥᱴ ᱵᱷᱤᱰᱤᱭᱳ ᱱᱟᱦᱟᱜ ᱤᱧ ᱞᱟᱹᱭ ᱟᱯᱮᱭᱟ᱾ ᱛᱚ ᱢᱟ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ ᱜᱮ᱾